ᱟᱸᱡᱚᱢᱚᱜ ᱠᱟᱱᱟ ᱥᱟᱨ? ᱦᱳᱭ, ᱦᱳᱭ᱾ ᱟᱸᱡᱚᱢᱚᱜ ᱠᱟᱱᱟ ᱥᱟᱨ? ᱦᱳᱭ, ᱟᱸᱡᱚᱢᱚᱜ ᱠᱟᱱᱟ, ᱟᱫᱚ ᱩᱱᱟᱹᱜ ᱪᱮᱦᱨᱟ ᱫᱚ ᱵᱟᱭ ᱟᱸᱡᱚᱢᱚᱜ ᱠᱟᱱᱟ, ᱢᱟᱥᱮ ᱪᱮᱥᱴᱟᱭ ᱢᱮ᱾ ᱱᱮᱴ ᱫᱚᱢᱮ ᱰᱤᱥᱴᱟᱵ ᱮᱫᱟᱭ ᱥᱟᱨ᱾ ᱱᱮᱴ ᱫᱚᱢᱮ ᱰᱤᱥᱴᱟᱵ ᱮᱫᱟᱭ, ᱚᱱᱟ ᱛᱮᱜᱮ ᱡᱟᱹᱱᱤᱡ ᱵᱟᱝ ᱟᱸᱡᱚᱢᱚᱜ ᱠᱟᱱᱟ᱾ ᱟᱪᱪᱷᱟ, ᱨᱚᱲ ᱤᱫᱤ ᱢᱮ ᱢᱟ᱾ ᱟᱪᱪᱷᱟ, ᱡᱟᱦᱟᱸ ᱚᱱᱟ ᱡᱟᱢᱵᱚᱱᱤ ᱵᱞᱚᱠ ᱨᱮ ᱡᱟᱦᱟᱸ ᱚᱱᱟ ᱰᱟᱹᱱ ᱰᱟᱹᱯᱟᱹᱱ ᱜᱷᱚᱴᱚᱱᱟ ᱜᱷᱚᱴᱟᱣ ᱞᱮᱱ ᱫᱚ, ᱟᱫᱚ ᱚᱱᱟᱨᱮ ᱱᱩᱠᱤᱱ ᱫᱳᱥᱤᱫᱟᱨ ᱩᱱᱤ ᱠᱟᱸᱫᱽᱨᱟ ᱵᱮᱥᱨᱟ ᱫᱚ ᱢᱟᱫᱷᱮᱨ ᱠᱚ ᱮᱨᱮᱥᱴ ᱞᱮᱫᱮᱭᱟ ᱥᱮ᱾ ᱟᱪᱪᱷᱟ᱾ ᱟᱫᱚ ᱚᱱᱟ ᱱᱟᱜ ᱠᱷᱟᱱ ᱛᱮᱦᱮᱧ ᱚᱱᱟ ᱟᱱᱚᱱᱫᱚ ᱵᱟᱡᱟᱨ ᱯᱚᱛᱨᱤᱠᱟ, ᱚᱱᱟ ᱨᱮᱠᱚ ᱚᱞ ᱨᱟᱠᱟᱵ ᱟᱠᱟᱫᱟ ᱡᱮ ᱱᱚᱣᱟ ᱫᱚ ᱦᱚᱸᱜᱼᱚᱭ ᱟᱵᱚ ᱵᱚᱱ ᱮᱢ ᱞᱮᱫ ᱛᱮᱜᱮ ᱩᱱᱤ ᱫᱚᱠᱚ ᱮᱨᱮᱥᱴ ᱟᱠᱟᱫᱮᱭᱟ᱾ ᱟᱨ ᱩᱱᱠᱩ ᱠᱚ ᱱᱚᱣᱟ ᱠᱚ ᱚᱞ ᱨᱟᱠᱟᱵ ᱟᱠᱟᱫᱟ ᱡᱮ ᱛᱮᱦᱮᱧ ᱥᱮᱸᱜᱮᱞ ᱚᱵᱷᱤᱡᱟᱱᱟᱜ ᱡᱟᱦᱟᱸ ᱚᱵᱷᱤᱡᱳᱜᱽ, ᱚᱱᱟ ᱚᱵᱷᱤᱡᱳᱜᱽ ᱞᱮᱠᱟ ᱛᱮᱜᱮ ᱱᱩᱭ ᱫᱚ ᱛᱮᱦᱮᱧ ᱮᱨᱮᱥᱴ ᱦᱩᱭᱱᱟ᱾ ᱟᱨ ᱛᱮᱦᱮᱧ ᱱᱟᱜ ᱠᱷᱟᱱ ᱩᱱᱤ ᱜᱳᱯᱤᱱᱟᱛᱷ ᱡᱟᱢᱵᱚᱱᱤ ᱛᱷᱟᱱᱟ ᱠᱚ ᱦᱚᱦᱚ ᱟᱫᱮ ᱛᱟᱦᱮᱸᱜᱼᱟ᱾ ᱟᱫᱚ ᱩᱱᱤ ᱱᱟᱜ ᱠᱷᱟᱱ ᱠᱚ ᱢᱮᱛᱟᱭ ᱠᱟᱱᱟ, ᱜᱟᱯᱟ ᱠᱳᱨᱴ ᱪᱟᱞᱟᱣ ᱦᱩᱭᱩᱜ ᱛᱟᱢᱟ, ᱚᱸᱰᱮ ᱱᱟᱜ ᱠᱷᱟᱱ ᱟᱯᱮᱭᱟᱜ ᱵᱤᱪᱟᱹᱨ ᱦᱩᱭᱩᱜᱼᱟ᱾ ᱟᱫᱚ ᱱᱟᱜ ᱠᱷᱟᱱ ᱩᱱᱤ ᱜᱟᱯᱟ ᱠᱚ ᱦᱚᱦᱚ ᱠᱟᱫᱮᱭᱟ᱾ ᱟᱨ ᱴᱷᱤᱠ ᱜᱮᱭᱟ᱾ ᱦᱚᱞᱟ ᱫᱚ ᱱᱟᱜ ᱠᱷᱟᱱ, ᱦᱚᱞᱟ ᱫᱚ ᱚᱱᱟ ᱵᱤᱱᱯᱩᱨ 2 ᱵᱞᱚᱠ ᱨᱮᱞᱮ ᱪᱟᱞᱟᱣ ᱞᱮᱱ ᱛᱟᱦᱮᱸᱜᱼᱟ ᱜᱟᱞᱢᱟᱨᱟᱣ, ᱪᱤᱛᱟᱢᱟᱴᱤ ᱟᱛᱳ᱾ ᱟᱫᱚ ᱚᱸᱰᱮ ᱢᱤᱫᱴᱮᱱ ᱰᱟᱠᱛᱟᱨᱤ ᱜᱮᱭᱟᱭ ᱩᱱᱤ ᱥᱩᱡᱚᱭ ᱠᱤᱥᱠᱩ, ᱩᱱᱤᱭᱟᱜ ᱟᱹᱭᱩᱨ ᱛᱮᱜᱮᱞᱮ ᱪᱟᱞᱟᱣ ᱞᱮᱱᱟ᱾ ᱟᱨ ᱚᱸᱰᱮ ᱵᱮᱥ ᱜᱟᱞᱢᱟᱨᱟᱣ ᱦᱚᱸ ᱦᱩᱭᱱᱟ᱾ ᱟᱫᱚ ᱦᱚᱞᱟ ᱫᱟᱜ ᱡᱟᱹᱲᱤ ᱠᱷᱟᱹᱛᱤᱨ ᱟᱹᱰᱤ ᱫᱮᱨᱤ ᱠᱟᱛᱮ ᱞᱮ ᱥᱮᱴᱮᱨ ᱮᱱᱟ, ᱟᱫᱚ ᱨᱤᱯᱳᱨᱴᱤᱝ ᱠᱚ ᱵᱟᱝ ᱦᱩᱭ ᱞᱮᱱᱟ᱾ ᱟᱨ ᱡᱟᱦᱟᱸ ᱱᱤᱛᱚᱜ ᱟᱵᱚ ᱵᱚᱱ ᱞᱟᱹᱭ ᱮᱫᱟ, ᱱᱩᱠᱩ ᱮᱴᱟᱜ ᱮᱴᱟᱜ ᱥᱚᱝᱜᱚᱴᱷᱚᱱ ᱠᱚ ᱪᱮᱫᱟᱜ ᱵᱟᱝ ᱠᱚ ᱨᱚᱲ ᱠᱟᱱᱟ ᱥᱮ ᱪᱮᱫᱟᱜ ᱱᱚᱣᱟ ᱠᱚ ᱠᱟᱛᱷᱟ ᱵᱟᱠᱚ ᱨᱟᱠᱟᱵ ᱮᱫᱟ? ᱟᱫᱚ ᱱᱚᱰᱮ ᱧᱮᱞᱚᱜ ᱠᱟᱱᱟ ᱥᱮ, ᱟᱵᱚ ᱡᱟᱦᱟᱸ ᱞᱮᱠᱟ ᱵᱤᱪᱟᱹᱨ ᱫᱷᱟᱨᱟ ᱵᱚᱱ ᱥᱟᱢᱟᱝ ᱟᱠᱟᱫᱟ ᱥᱚᱢᱟᱡᱽ ᱛᱟᱞᱟᱨᱮ, ᱟᱹᱵᱤᱱᱟᱜ ᱟᱹᱭᱩᱨ ᱛᱮ, ᱟᱫᱚ ᱡᱚᱛᱚ ᱜᱩᱞᱳ ᱥᱚᱝᱜᱚᱴᱷᱚᱱ ᱢᱮᱱᱟᱜ ᱠᱚᱣᱟ, ᱩᱱᱠᱩ ᱥᱚᱝᱜᱚᱴᱷᱚᱱ ᱱᱤᱛ ᱯᱚᱨᱡᱚᱱᱛᱚ ᱩᱱᱠᱩ ᱨᱮᱱ ᱟᱹᱭᱩᱨᱤᱭᱟᱹ ᱠᱚ ᱚᱱᱠᱟᱱᱟᱜ ᱱᱤᱛᱤ ᱟᱫᱚᱨᱥᱚ ᱪᱮᱫ ᱦᱚᱸ ᱵᱟᱝ ᱠᱚ ᱛᱮᱭᱟᱨ ᱫᱟᱲᱮ ᱠᱟᱫᱟ᱾ ᱟᱫᱚ ᱡᱮ ᱡᱟᱨ ᱡᱟᱭᱜᱟ ᱨᱮ ᱡᱮ ᱡᱟᱨ ᱢᱚᱛᱚ ᱠᱚ ᱠᱟᱹᱢᱤ ᱠᱟᱱᱟ, ᱚᱠᱟ ᱨᱮᱦᱚᱸ ᱩᱱᱠᱩᱣᱟᱜ ᱢᱟᱱᱮ ᱴᱷᱤᱠ ᱵᱟᱹᱱᱩᱜᱼᱟ᱾ ᱟᱵᱚ ᱡᱮ ᱡᱟᱦᱟᱸ ᱞᱮᱠᱟ ᱱᱚᱜᱼᱚᱭ ᱯᱩᱨᱟᱹ ᱢᱚᱬᱮ ᱨᱟᱡᱽ ᱨᱮ ᱢᱤᱫ ᱜᱮᱵᱚᱱ ᱞᱟᱹᱭᱮᱜᱼᱟ, ᱵᱚᱱ ᱯᱨᱚᱪᱟᱨᱮᱜᱼᱟ, ᱟᱫᱚ ᱩᱱᱠᱩᱣᱟᱜ ᱚᱱᱟ ᱪᱮᱫ ᱦᱚᱸ ᱵᱤᱪᱟᱹᱨ ᱫᱷᱟᱨᱟ ᱴᱷᱤᱠ ᱵᱟᱹᱱᱩᱜ ᱛᱟᱠᱚᱣᱟ᱾ ᱟᱫᱚ ᱡᱮ ᱡᱟᱨ ᱡᱟᱭᱜᱟ ᱨᱮ ᱡᱮ ᱡᱟᱨ ᱞᱮᱠᱟ ᱠᱚ ᱪᱟᱞᱟᱣᱮᱜᱼᱟ, ᱟᱨ ᱩᱱᱠᱩ ᱨᱮᱱ ᱡᱟᱦᱟᱸᱭ ᱜᱟᱭᱤᱰ ᱞᱟᱭᱤᱱ, ᱚᱱᱟ ᱜᱟᱭᱤᱰ ᱞᱟᱭᱤᱱ ᱴᱟᱜ ᱵᱟᱹᱱᱩᱜ ᱛᱟᱠᱚᱣᱟ ᱩᱱᱠᱩᱣᱟᱜ, ᱚᱠᱚᱭ ᱥᱚᱝᱜᱚᱴᱷᱚᱱᱟᱜ ᱦᱚᱸ᱾ ᱟᱫᱚ ᱚᱱᱟ ᱠᱟᱨᱚᱱ ᱛᱮᱜᱮ ᱩᱱᱠᱩ ᱱᱤᱛᱚᱜ ᱱᱚᱜᱼᱚᱭ ᱡᱮ ᱟᱵᱚ ᱡᱳᱨ ᱠᱟᱛᱮ ᱵᱚᱱ ᱞᱟᱹᱭ ᱫᱟᱲᱮᱭᱟᱜ ᱠᱟᱱᱟ ᱡᱮ ᱟᱵᱚᱣᱟᱜ ᱥᱚᱢᱟᱡᱽ ᱠᱷᱚᱱ ᱡᱟᱦᱟᱸ ᱵᱟᱹᱲᱤᱡ ᱡᱤᱱᱤᱥ ᱠᱟᱱᱟ ᱱᱚᱣᱟ ᱵᱚᱱ ᱥᱟᱦᱟᱭᱟ, ᱟᱫᱚ ᱩᱱᱠᱩ ᱫᱚ ᱮᱠᱷᱚᱱᱳ ᱚᱱᱟ ᱟᱸᱫᱷᱟ ᱯᱟᱹᱛᱭᱟᱹᱣ ᱨᱮ ᱢᱮᱱᱟᱜ ᱠᱚᱜᱮᱭᱟ᱾ ᱢᱟᱱᱮ ᱩᱱᱠᱩ ᱴᱷᱮᱱ ᱩᱱᱠᱩ ᱡᱳᱨ ᱠᱟᱛᱮ ᱱᱚᱣᱟ ᱠᱚ ᱵᱟᱠᱚ ᱞᱟᱹᱭ ᱫᱟᱲᱮᱭᱟᱜ ᱠᱟᱱᱟ ᱡᱮ ᱟᱵᱚ ᱨᱩᱢᱩᱜ ᱵᱚᱱ ᱥᱟᱦᱟᱭᱟ ᱥᱮ ᱵᱩᱞᱩᱜ ᱵᱚᱱ ᱥᱟᱦᱟᱭᱟ, ᱰᱟᱹᱱ ᱵᱚᱱ ᱥᱟᱦᱟ ᱠᱚᱣᱟ, ᱱᱚᱣᱟ ᱠᱚ ᱵᱟᱠᱚ ᱞᱟᱹᱭ ᱫᱟᱲᱮᱭᱟᱜ ᱠᱟᱱᱟ᱾ ᱩᱱᱠᱩ ᱮᱠᱷᱚᱱᱳ ᱩᱱᱠᱩᱣᱟᱜ ᱢᱚᱱᱮ ᱵᱷᱤᱛᱤᱨ ᱨᱮ ᱱᱚᱣᱟ ᱠᱚ ᱡᱤᱱᱤᱥ ᱢᱮᱱᱟᱜ ᱜᱮᱭᱟ᱾ ᱟᱨ ᱚᱱᱟ ᱠᱟᱨᱚᱱ ᱛᱮᱜᱮ ᱱᱤᱛᱚᱜ ᱥᱚᱝᱜᱚᱴᱷᱚᱱ ᱫᱚ ᱟᱢᱫᱟ ᱢᱮᱱᱟᱜ ᱨᱮᱦᱚᱸ, ᱱᱩᱠᱩ ᱚᱱᱠᱟ ᱴᱷᱤᱠ ᱴᱷᱟᱠ ᱯᱩᱥᱴᱟᱹ ᱯᱩᱥᱴᱤ ᱵᱟᱠᱚ ᱠᱟᱹᱢᱤ ᱫᱟᱲᱮᱭᱟᱜ ᱠᱟᱱᱟ᱾ ᱟᱫᱚ ᱤᱧᱟᱹᱜ ᱵᱤᱪᱟᱹᱨ ᱛᱮᱫᱚ ᱱᱚᱣᱟ ᱠᱚᱜᱮᱧ ᱧᱮᱧᱟᱢᱮᱫᱼᱟ ᱥᱮᱨ᱾ ᱢᱟ ᱟᱨ ᱢᱤᱫ ᱫᱷᱟᱣ ᱫᱚᱦᱲᱟ ᱠᱟᱛᱮ ᱥᱟᱱᱟᱢ ᱠᱚ ᱡᱚᱦᱟᱨ᱾ ᱟᱪᱪᱷᱟ, ᱡᱚᱦᱟᱨ᱾ ᱟᱫᱚ ᱥᱚᱧᱡᱚᱭ, ᱦᱮᱸ ᱥᱮ᱾ 5 ᱛᱟᱹᱨᱤᱠᱷ ᱡᱟᱦᱟᱸ ᱟᱱᱚᱱᱫᱚ ᱵᱟᱡᱟᱨ ᱯᱚᱛᱨᱤᱠᱟ ᱨᱮ ᱪᱷᱟᱯᱟ ᱞᱮᱱᱟ, ᱡᱮ ᱵᱤᱨ ᱵᱟᱦᱟ ᱦᱟᱸᱥᱫᱟ ᱢᱚᱱᱛᱨᱤᱭᱟᱜ ᱟᱹᱛᱩ ᱨᱮᱦᱚᱸ ᱢᱤᱫ ᱦᱚᱲ ᱰᱟᱹᱱ ᱠᱚ ᱫᱚᱥ ᱟᱠᱟᱫᱮᱭᱟ ᱟᱨ 2.5 ᱞᱟᱠᱷ ᱴᱟᱠᱟ ᱠᱚ ᱯᱷᱟᱭᱤᱱ ᱟᱠᱟᱫᱮᱭᱟ᱾ ᱚᱱᱟ ᱠᱷᱚᱵᱚᱨ ᱨᱮᱭᱟᱜ ᱪᱮᱫ ᱠᱟᱱᱟ ᱢᱟᱢᱞᱟ, ᱡᱟᱦᱟᱱᱟᱜ ᱵᱟᱰᱟᱭ ᱵᱟᱯᱟᱰᱟᱭ? ᱦᱮᱸ ᱥᱟᱨ, ᱚᱱᱟ ᱛᱮᱦᱮᱧ ᱠᱟᱹᱴᱤᱡ ᱵᱟᱰᱟᱭ ᱦᱩᱭᱱᱟ᱾ ᱟᱫᱚ ᱚᱸᱰᱮ ᱫᱚ ᱱᱚᱝᱠᱟᱱᱟᱜ ᱜᱷᱚᱴᱚᱱᱟ ᱜᱷᱚᱴᱟᱣ ᱞᱮᱱᱟ ᱡᱮ ᱚᱸᱰᱮ ᱫᱚ ᱯᱨᱚᱛᱮᱠ ᱫᱤᱱ ᱜᱮ ᱩᱱᱠᱩ ᱠᱤᱪᱷᱩ ᱠᱚᱲᱟ ᱜᱤᱫᱽᱨᱟᱹ ᱩᱱᱠᱩ ᱟᱹᱭᱩᱵ ᱵᱮᱲᱟ ᱛᱟᱥ ᱠᱚ ᱠᱷᱮᱞᱟ, ᱟᱨ ᱛᱟᱥ ᱠᱷᱮᱞ ᱯᱚᱨᱮ ᱟᱫᱚ ᱯᱟᱹᱣᱨᱟᱹ ᱠᱚᱠᱚ ᱧᱩᱭ ᱛᱟᱦᱮᱸᱜᱼᱟ ᱥᱚᱵ ᱫᱤᱱ ᱜᱮ ᱩᱱᱠᱩ ᱫᱚ᱾ ᱟᱨ ᱚᱸᱰᱮ ᱢᱤᱫᱴᱮᱱ ᱵᱟᱸᱫᱷ ᱢᱮᱱᱟᱜᱼᱟ, ᱚᱱᱟ ᱵᱟᱸᱫᱷ ᱠᱚᱨᱮ ᱚᱱᱮ ᱠᱚ ᱪᱟᱞᱟᱜ ᱟᱠᱚ, ᱚᱱᱮ ᱦᱟᱹᱠᱩ ᱠᱚᱠᱚ ᱠᱩᱢᱵᱽᱲᱩ ᱠᱚ ᱛᱟᱦᱮᱸᱜᱼᱟ᱾ ᱟᱫᱚ ᱩᱱᱤ ᱡᱟᱦᱟᱸᱭ ᱜᱚᱡ ᱟᱠᱟᱱᱟ, ᱟᱫᱚ ᱩᱱᱤ ᱤᱱ ᱦᱤᱞᱳᱜ ᱦᱚᱸ ᱚᱱᱠᱟ ᱛᱟᱥ ᱠᱚᱠᱚ ᱠᱷᱮᱞ ᱠᱟᱫᱟ, ᱯᱟᱹᱣᱨᱟᱹ ᱠᱚᱠᱚ ᱧᱩ ᱠᱟᱫᱟ, ᱛᱟᱨᱯᱚᱨᱮ ᱪᱮᱛᱟ ᱚᱱᱟ ᱵᱟᱸᱫᱷ ᱥᱮᱫ ᱮ ᱪᱟᱞᱟᱣ ᱞᱮᱱᱟ᱾ ᱟᱫᱚ ᱵᱟᱸᱫᱷ ᱥᱮᱫ ᱠᱷᱚᱱ ᱦᱮᱡ ᱠᱟᱛᱮ ᱜᱮ ᱱᱟᱜ ᱠᱷᱟᱱ ᱚᱲᱟᱜ ᱨᱮ ᱦᱮᱡ ᱟᱠᱟᱱᱟᱭ, ᱛᱟᱨᱯᱚᱨᱮ ᱚᱱᱟ ᱢᱟᱭᱟᱝ ᱠᱚ ᱵᱚᱢᱤ ᱠᱟᱫᱟᱭ, ᱟᱫᱚᱭ ᱜᱚᱡ ᱟᱠᱟᱱᱟ᱾ ᱟᱫᱚ ᱤᱱᱟᱹ ᱛᱟᱭᱱᱚᱢ ᱱᱟᱜ ᱠᱷᱟᱱ ᱩᱱᱤ ᱟᱭᱤᱡ ᱮᱨᱟ ᱛᱟᱭ ᱫᱚᱢᱮ ᱡᱳᱨ ᱠᱮᱜᱼᱟᱭ, ᱟᱨ ᱚᱱᱮ ᱡᱟᱱ ᱜᱩᱨᱩ ᱴᱷᱮᱱ ᱠᱚ ᱪᱟᱞᱟᱣ ᱮᱱᱟ ᱟᱛᱳ ᱦᱚᱲ ᱟᱛᱮᱫ᱾ ᱟᱫᱚ ᱡᱟᱱ ᱜᱩᱨᱩ ᱴᱷᱮᱱ ᱠᱚ ᱪᱟᱞᱟᱣᱮᱱ ᱠᱷᱟᱱ ᱫᱚ ᱟᱫᱚ ᱩᱱᱠᱩ ᱫᱚ ᱩᱱᱤ ᱰᱟᱭᱨᱮᱠᱴ ᱮ ᱞᱟᱹᱭᱟᱫ ᱠᱚᱣᱟ ᱡᱮ ᱱᱩᱭ ᱜᱮ ᱱᱩᱭ ᱫᱚᱭ ᱡᱚᱢ ᱟᱠᱟᱫᱮᱭᱟ᱾ ᱟᱫᱚ ᱛᱟᱦᱚᱞᱮ ᱡᱚᱠᱷᱚᱱ ᱩᱱᱤ ᱰᱟᱹᱱ ᱠᱚ ᱫᱳᱥ ᱠᱮᱫᱮᱭᱟ, ᱟᱫᱚ ᱩᱱᱤ ᱢᱮᱱᱮᱫᱼᱟᱭ ᱡᱮ ᱤᱧ ᱡᱮ ᱱᱚᱜᱼᱚᱭ ᱰᱟᱭᱨᱮᱠᱴ ᱮᱢ ᱢᱮᱱ ᱠᱤᱫᱤᱧᱟ ᱡᱮ ᱤᱧ ᱡᱚᱢ ᱟᱠᱟᱫᱮᱭᱟ, ᱤᱧᱮᱢ ᱰᱟᱹᱱ ᱠᱤᱫᱤᱧ ᱫᱚ, ᱛᱟᱦᱚᱞᱮ ᱤᱧ ᱴᱷᱮᱱ ᱱᱤᱛᱚᱜ ᱤᱧ ᱛᱤᱱᱟᱹᱜ ᱴᱟᱠᱟ ᱯᱚᱭᱥᱟᱧ ᱟᱹᱜᱩ ᱟᱠᱟᱫᱼᱟ, ᱤᱧ ᱴᱷᱮᱱ ᱛᱤᱱᱟᱹᱜ ᱴᱟᱠᱟ ᱯᱚᱭᱥᱟ ᱢᱮᱱᱟᱜᱼᱟ, ᱱᱚᱣᱟᱢ ᱞᱟᱹᱭ ᱫᱟᱲᱮᱭᱟᱜᱼᱟ? ᱟᱫᱚ ᱱᱚᱝᱠᱟ ᱠᱟᱛᱮ ᱢᱤᱫᱴᱟᱝ ᱛᱚᱨᱠᱚ ᱵᱤᱛᱚᱨᱠᱚ ᱫᱚ ᱚᱸᱰᱮ ᱵᱷᱟᱜᱤ ᱜᱮ ᱛᱮᱭᱟᱨ ᱮᱱᱟ᱾ ᱞᱮᱠᱤᱱ ᱩᱱᱤ ᱡᱮ ᱱᱚᱜᱼᱚᱭ ᱰᱟᱭᱨᱮᱠᱴ ᱰᱟᱹᱱ ᱠᱚ ᱫᱳᱥ ᱠᱮᱫᱮᱭᱟ, ᱚᱱᱟᱛᱮ ᱟᱛᱳ ᱦᱚᱲ ᱦᱚᱸ ᱠᱟᱹᱴᱤᱡ ᱠᱚ ᱨᱟᱹᱜᱤ ᱟᱹᱲᱤᱥ ᱮᱱᱟ ᱡᱮ ᱛᱟᱦᱚᱞᱮ ᱱᱩᱭ ᱜᱮ ᱡᱚᱢ ᱟᱠᱟᱫᱮᱭᱟᱭ᱾ ᱟᱫᱚ ᱦᱮᱡ ᱠᱟᱛᱮ ᱱᱟᱜ ᱠᱷᱟᱱ ᱫᱟᱞ ᱵᱟᱲᱟ ᱠᱮᱫᱮᱭᱟᱠᱚ᱾ ᱟᱨ ᱩᱱᱤ ᱚᱡᱷᱟ ᱜᱮ ᱪᱮᱛᱟᱭ ᱞᱟᱹᱭ ᱮᱫᱟ ᱡᱮ ᱱᱩᱭ ᱟᱢᱤᱡ ᱵᱚᱸᱜᱟ ᱢᱮᱱᱟᱭ ᱛᱟᱢᱟ, ᱱᱩᱭ ᱵᱚᱸᱜᱟ ᱩᱰᱩᱠ ᱞᱟᱹᱜᱤᱫ ᱛᱮ 90,000 ᱴᱟᱠᱟ ᱞᱟᱜᱟᱜᱼᱟ᱾ ᱟᱨ ᱚᱱᱮ ᱡᱮ ᱩᱱᱤ ᱜᱚᱡ ᱮᱱᱟᱭ, ᱚᱱᱟ ᱞᱟᱹᱜᱤᱫ ᱛᱮ ᱩᱱᱤ 2.5 ᱞᱟᱠᱷ ᱴᱟᱠᱟ ᱠᱚ ᱡᱩᱨᱤᱢᱟᱱᱟᱭᱮ ᱠᱟᱱᱟ, ᱡᱮ ᱩᱱᱤ ᱠᱷᱚᱛᱤᱭᱮᱱᱟᱭ, ᱚᱱᱟ ᱞᱟᱹᱜᱤᱫ ᱛᱮ ᱟᱢ 2.5 ᱞᱟᱠᱷ ᱴᱟᱠᱟ ᱱᱩᱭ ᱦᱚᱸ ᱮᱢᱟᱭ ᱦᱩᱭᱩᱜ ᱛᱟᱢᱟ᱾ ᱟᱫᱚ ᱩᱱᱤ ᱵᱮᱥ ᱠᱚ ᱫᱷᱟᱢᱫᱷᱩᱨ ᱵᱟᱲᱟ ᱠᱮᱫᱮᱭᱟ, ᱫᱟᱞ ᱵᱟᱲᱟ ᱠᱮᱫᱮᱭᱟ ᱠᱚ᱾ ᱛᱟᱦᱚᱞᱮ ᱠᱷᱟᱱ ᱫᱚ ᱩᱱᱤ ᱫᱟᱹᱲ ᱞᱮᱫᱟᱭ ᱚᱸᱰᱮ ᱠᱷᱚᱱ᱾ ᱟᱫᱚ ᱚᱱᱠᱟ ᱠᱟᱛᱮᱫ ᱜᱮ ᱱᱟᱜ ᱠᱷᱟᱱ ᱱᱩᱭ ᱵᱤᱨ ᱵᱟᱦᱟ ᱦᱚᱸ ᱠᱷᱚᱵᱚᱨᱮ ᱧᱟᱢ ᱠᱮᱫᱟ ᱡᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱟᱫᱚ ᱯᱩᱞᱤᱥᱮ ᱞᱟᱹᱭᱟᱫ ᱠᱚᱣᱟ᱾ ᱟᱫᱚ ᱯᱩᱞᱤᱥᱮ ᱞᱟᱹᱭᱟᱫ ᱠᱚ ᱠᱷᱟᱱ ᱚᱸᱰᱮ ᱠᱚ ᱪᱟᱞᱟᱣ ᱟᱠᱟᱱᱟ᱾ ᱪᱟᱞᱟᱣ ᱠᱟᱛᱮᱫ ᱚᱱᱟ ᱠᱷᱚᱵᱚᱨ ᱠᱚᱠᱚ ᱦᱟᱛᱟᱣ ᱠᱮᱫᱟ᱾ ᱟᱨ ᱦᱟᱛᱟᱣ ᱠᱟᱛᱮᱫ ᱜᱮ ᱚᱱᱮ ᱯᱮᱯᱟᱨ ᱠᱚᱨᱮ ᱠᱚ ᱮᱢ ᱠᱮᱫᱟ᱾ ᱟᱨ ᱱᱤᱛᱚᱜ ᱫᱚ ᱱᱟᱜ ᱠᱷᱟᱱ ᱩᱱᱤ ᱴᱷᱮᱱ ᱵᱟᱨᱭᱟ ᱥᱤᱵᱤᱠ ᱠᱚ ᱫᱚᱦᱚ ᱟᱠᱟᱫ ᱠᱤᱱᱟ, ᱡᱟᱛᱮ ᱩᱱᱤ ᱪᱮᱛᱟᱱ ᱨᱮ ᱚᱱᱱᱟᱭ ᱚᱛᱛᱟᱪᱟᱨ ᱟᱞᱚ ᱦᱩᱭᱩᱜ ᱢᱟ, ᱱᱚᱣᱟ ᱞᱟᱹᱜᱤᱫ ᱛᱮ ᱵᱟᱨᱭᱟ ᱥᱤᱵᱤᱠ ᱠᱚ ᱫᱚᱦᱚ ᱟᱠᱟᱫ ᱠᱤᱱᱟ᱾ ᱟᱫᱚ ᱚᱸᱰᱮ ᱱᱟᱜ ᱠᱷᱟᱱ ᱵᱟᱝᱞᱮ ᱪᱟᱞᱟᱣ ᱫᱟᱲᱮ ᱠᱟᱫᱟ ᱜᱚᱢᱠᱮ, ᱢᱟᱱᱮ ᱡᱷᱟᱲᱜᱨᱟᱢ ᱚᱱᱟ ᱤᱭᱟᱹ ᱨᱮᱫᱚ ᱛᱮᱦᱮᱧ ᱟᱨ ᱜᱟᱯᱟ ᱱᱟᱜ ᱠᱷᱟᱱ ᱚᱸᱰᱮ ᱵᱚᱱᱫᱚ ᱢᱮᱱᱟᱜᱼᱟ ᱠᱳᱨᱳᱱᱟ ᱵᱷᱟᱭᱨᱟᱥ ᱠᱷᱟᱹᱛᱤᱨ᱾ ᱟᱫᱚ ᱯᱩᱞᱤᱥ ᱠᱚ ᱵᱟᱝ ᱠᱚ ᱪᱟᱞᱟᱣ ᱦᱚᱪᱚᱣᱟᱜ ᱠᱟᱱᱟ ᱚᱱᱟ ᱫᱷᱟᱨᱮ᱾ ᱫᱚᱢᱮ ᱠᱚ ᱜᱷᱮᱨᱟᱣ ᱟᱹᱱᱤᱡ ᱠᱟᱱᱟ, ᱟᱫᱚ ᱚᱱᱟ ᱠᱷᱟᱹᱛᱤᱨ ᱛᱮ ᱵᱟᱝᱞᱮ ᱪᱟᱞᱟᱣ ᱫᱟᱲᱮ ᱠᱟᱫᱟ᱾ ᱟᱫᱚ ᱢᱚᱱᱮ ᱠᱟᱜ ᱞᱮ ᱱᱟᱜ ᱠᱷᱟᱱ ᱫᱮᱠᱷᱤ ᱢᱮᱭᱟᱝ ᱫᱚᱞᱮ ᱪᱟᱞᱟᱜ ᱜᱮᱭᱟ ᱚᱸᱰᱮ᱾ ᱟᱫᱚ ᱚᱸᱰᱮᱱᱟᱜ ᱨᱤᱯᱳᱨᱴ ᱫᱚ ᱦᱚᱸᱜᱼᱚ ᱱᱚᱝᱠᱟ ᱜᱚᱢᱠᱮ᱾ ᱦᱚᱸ, ᱟᱹᱰᱤ ᱴᱷᱤᱠ, ᱢᱮᱭᱟᱝ ᱥᱮᱱᱚᱜ ᱯᱮ᱾ ᱟᱨ ᱚᱸᱰᱮᱱᱟᱜ ᱠᱟᱛᱷᱟ ᱦᱚᱸ ᱟᱵᱚ ᱥᱮᱫ ᱠᱷᱚᱡ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱯᱩᱨᱟᱹ ᱡᱟᱱᱠᱟᱨᱤ ᱦᱟᱛᱟᱣ ᱠᱟᱛᱮ ᱟᱵᱚᱣᱟᱜ ᱞᱮᱵᱮᱞ ᱛᱮᱦᱚᱸ ᱛᱷᱟᱱᱟ ᱨᱮ ᱢᱤᱫᱴᱟᱝ ᱥᱩᱪᱱᱟ ᱫᱚ ᱮᱢ ᱠᱟᱜ ᱯᱮ, ᱴᱷᱤᱠ ᱜᱮᱭᱟ? ᱦᱮᱸ ᱥᱟᱨ᱾ ᱦᱳᱭ, ᱩᱱᱤ ᱮᱢᱮᱞᱮ ᱪᱮ ᱢᱚᱱᱛᱨᱤ ᱪᱮᱫ ᱮ ᱪᱮᱠᱟᱭᱟ, ᱚᱱᱟ ᱫᱚ ᱟᱡᱟᱜ ᱠᱟᱹᱢᱤ ᱠᱟᱱᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱚᱢᱟᱡᱽ ᱠᱷᱚᱡ ᱰᱟᱹᱱ ᱠᱚ, ᱰᱟᱸᱰᱚᱢ ᱠᱚ, ᱵᱟᱨᱚᱱ ᱠᱚ ᱪᱟᱵᱟᱭ ᱨᱮᱭᱟᱜ ᱚᱵᱷᱤᱡᱟᱱ ᱨᱮ ᱢᱮᱱᱟᱜ ᱠᱚᱣᱟ᱾ ᱟᱫᱚ ᱦᱚᱲ ᱠᱚ ᱵᱟᱰᱟᱭ ᱧᱟᱢ ᱢᱟ ᱡᱮ ᱡᱟᱦᱟᱸ ᱨᱮᱜᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ, ᱥᱮᱸᱜᱮᱞ ᱚᱵᱷᱤᱭᱟᱱ ᱮ ᱥᱮᱴᱮᱨᱚᱜ ᱠᱟᱱᱟ ᱟᱨ ᱦᱚᱲᱮ ᱜᱚᱲᱚ ᱟᱠᱚ ᱠᱟᱱᱟᱭ, ᱫᱩᱜ ᱠᱚ ᱠᱟᱱᱟᱭ᱾ ᱴᱷᱤᱠ ᱜᱮᱭᱟ ᱥᱚᱧᱡᱚᱭ? ᱦᱮᱸ ᱥᱟᱨ᱾ ᱟᱫᱚ ᱱᱚᱣᱟ ᱫᱚ ᱱᱤᱛᱚᱜ ᱫᱚ ᱵᱷᱟᱜᱮ ᱜᱮ ᱡᱷᱟᱲᱜᱨᱟᱢ ᱡᱮᱞᱟ ᱨᱮᱫᱚ ᱪᱟᱨᱪᱟ ᱪᱟᱞᱟᱜ ᱠᱟᱱᱟ ᱥᱟᱨ, ᱱᱚᱜᱼᱚᱭ ᱡᱮ ᱯᱮᱯᱟᱨ ᱠᱚᱨᱮ ᱠᱚ ᱮᱢᱮᱜᱼᱟ ᱟᱨ ᱱᱚᱜᱼᱚᱭ ᱚᱸᱰᱮ ᱠᱚ ᱮᱨᱮᱥᱴ ᱠᱮᱫᱮᱭᱟ ᱟᱵᱚᱣᱟᱜ ᱠᱟᱛᱷᱟ ᱞᱮᱠᱟ ᱛᱮᱜᱮ, ᱟᱨ ᱱᱚᱰᱮ ᱦᱚᱸ ᱯᱩᱨᱟᱹ ᱯᱮᱯᱟᱨ ᱨᱮ ᱟᱹᱰᱤ ᱪᱮᱦᱨᱟ ᱠᱚ ᱚᱞ ᱨᱟᱠᱟᱵ ᱟᱠᱟᱫᱟ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟᱭ ᱮᱢ ᱞᱮᱫᱟ ᱟᱨ ᱚᱱᱟ ᱠᱷᱟᱹᱛᱤᱨ ᱛᱮᱜᱮ ᱛᱮᱦᱮᱧ ᱟᱞᱮ ᱞᱮ ᱮᱨᱮᱥᱴ ᱟᱠᱟᱫᱮᱭᱟ᱾ ᱦᱮᱸ, ᱟᱫᱚ ᱚᱱᱟ ᱞᱮᱠᱟᱛᱮ ᱡᱷᱟᱲᱜᱨᱟᱢ ᱡᱮᱞᱟ ᱨᱮᱫᱚ ᱵᱷᱟᱜᱮ ᱜᱮ ᱪᱟᱨᱪᱟ ᱫᱚ ᱨᱟᱠᱟᱵ ᱟᱠᱟᱱᱟ ᱱᱤᱛᱚᱜ ᱫᱚ ᱟᱵᱚᱣᱟᱜ᱾ ᱟᱹᱰᱤ ᱵᱮᱥ᱾ ᱟᱫᱚ ᱱᱚᱣᱟ ᱠᱚ ᱠᱷᱤᱞᱟᱯ ᱨᱮ ᱱᱩᱠᱩ ᱢᱟᱹᱡᱷᱤ ᱢᱟᱦᱟᱞ, ᱟᱥᱮᱠᱟ ᱮᱢᱟᱱ ᱛᱤᱱ ᱡᱟᱦᱟᱱᱟᱜ ᱵᱟᱠᱚ ᱨᱚᱲᱮᱜᱼᱟ? ᱟᱫᱚ ᱱᱩᱠᱩ ᱫᱚ ᱪᱮᱫ ᱦᱚᱸ ᱱᱤᱛᱚᱜ ᱯᱚᱨᱡᱚᱱᱛᱚ ᱚᱱᱠᱟᱱᱟᱜ ᱠᱟᱛᱷᱟ ᱠᱚᱫᱚ ᱪᱮᱫ ᱦᱚᱸ ᱟᱹᱣᱨᱤ ᱠᱚ ᱨᱚᱲᱟ᱾ ᱟᱫᱚ ᱱᱩᱠᱩ ᱫᱚ ᱵᱟᱝ ᱠᱚ ᱨᱚᱲ ᱫᱟᱲᱮᱭᱟᱜᱼᱟ ᱥᱮᱨ, ᱡᱟᱦᱟᱸ ᱞᱮᱠᱟ ᱧᱮᱞᱚᱜ ᱠᱟᱱᱟ, ᱳᱭ ᱡᱟᱦᱟᱸᱭ ᱥᱚᱢᱟᱭ ᱠᱤᱥᱠᱩ, ᱡᱟᱦᱟᱸᱭ ᱡᱮᱞᱟ ᱜᱚᱰᱮᱛ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ, ᱟᱫᱚ ᱩᱱᱠᱩ ᱟᱛᱳ ᱨᱤᱱᱤᱡ ᱜᱮ, ᱟᱠᱚ ᱵᱚᱝᱥᱚ ᱨᱤᱱᱤᱡ ᱜᱮ, ᱩᱱᱤ ᱫᱚ ᱵᱚᱠᱚᱛ ᱛᱮᱫ ᱮ ᱦᱩᱭᱩᱜᱼᱟ᱾ ᱩᱱᱤ ᱟᱨ ᱟᱭᱤᱡ ᱮᱨᱟ ᱱᱟᱜ ᱠᱷᱟᱱ ᱟᱵᱚ ᱢᱤᱫ ᱫᱤᱱ ᱡᱷᱟᱲᱜᱨᱟᱢ ᱠᱤᱱ ᱦᱮᱡ ᱞᱮᱱᱟ ᱟᱵᱚ ᱥᱟᱞᱟᱜ ᱧᱟᱯᱟᱢᱚᱜ᱾ ᱟᱪᱪᱷᱟ᱾ ᱟᱫᱚ ᱩᱱᱠᱤᱱ ᱦᱚᱸᱠᱤᱱ ᱞᱟᱹᱭᱮᱜᱼᱟ ᱡᱮ ᱟᱞᱮ ᱟᱯᱮᱭᱟᱜ ᱱᱚᱣᱟ ᱠᱟᱹᱢᱤ ᱫᱚᱢᱮ ᱞᱮ ᱠᱩᱥᱤᱭᱟᱜ ᱠᱟᱱᱟ ᱟᱨ ᱟᱯᱮ ᱥᱟᱞᱟᱜ ᱞᱮ ᱠᱟᱹᱢᱤᱭᱟ᱾ ᱟᱨ ᱩᱱᱠᱤᱱ ᱱᱟᱜ ᱠᱷᱟᱱ ᱟᱠᱚ ᱚᱱᱟ ᱫᱷᱟᱨᱮ ᱨᱮ ᱫᱩᱲᱩᱵ ᱠᱚᱠᱤᱱ ᱫᱚᱦᱚᱭᱮᱫᱟ ᱟᱨ ᱟᱞᱮ ᱞᱮ ᱪᱟᱞᱟᱜᱼᱟ᱾ ᱟᱫᱚ ᱩᱱᱠᱤᱱ ᱠᱤᱱ ᱞᱟᱹᱭᱮᱫᱟ, ᱦᱚᱸᱜᱼᱚ ᱱᱩᱠᱩ ᱥᱚᱢᱟᱭ ᱠᱤᱥᱠᱩ ᱛᱟᱠᱚ ᱜᱮ ᱟᱞᱮᱭᱟᱜ ᱱᱚᱣᱟ ᱟᱛᱳ ᱠᱚᱫᱚ ᱯᱩᱨᱟᱹ ᱠᱚ ᱰᱟᱢᱟᱰᱳᱞ ᱪᱟᱵᱟ ᱟᱠᱟᱫᱟ᱾ ᱱᱚᱝᱠᱟ ᱢᱟᱱᱮ ᱮᱛᱚ ᱱᱩᱠᱩ ᱜᱟᱭᱮᱰ ᱡᱳᱨᱮ ᱠᱚ ᱪᱟᱞᱟᱣᱟ, ᱢᱟᱱᱮ ᱠᱳᱱᱳ ᱵᱩᱫᱽᱫᱷᱤ ᱟᱨ ᱵᱤᱪᱟᱹᱨ ᱫᱚ ᱪᱮᱫ ᱦᱚᱸ ᱵᱟᱹᱱᱩᱜᱼᱟ, ᱥᱩᱫᱷᱩ ᱜᱟᱭᱮᱰ ᱡᱳᱨ ᱛᱮᱠᱚ ᱪᱟᱞᱟᱜᱼᱟ ᱟᱨ ᱟᱠᱚ ᱡᱟ ᱠᱚ ᱞᱟᱹᱭᱟ ᱚᱱᱟᱜᱮ ᱵᱟᱛᱟᱣ ᱦᱩᱭᱩᱜᱼᱟ᱾ ᱢᱟᱱᱮ ᱦᱚᱸᱜᱼᱚ ᱱᱚᱝᱠᱟᱱᱟᱜ ᱱᱩᱠᱩᱣᱟᱜ ᱫᱚ᱾ ᱟᱫᱚ ᱱᱩᱠᱩᱣᱟᱜ ᱫᱚ ᱥᱮᱨ ᱠᱳᱱᱳ ᱱᱮᱛᱟ ᱱᱤᱛᱤ ᱨᱚᱱᱚᱱᱤᱛᱤ ᱪᱮᱫ ᱦᱚᱸ ᱵᱟᱹᱱᱩᱜᱼᱟ, ᱢᱟᱱᱮ ᱱᱩᱠᱩᱣᱟᱜ ᱠᱳᱱᱳ ᱜᱟᱭᱤᱰ ᱞᱟᱭᱤᱱ ᱜᱮ ᱵᱟᱹᱱᱩᱜᱼᱟ᱾ ᱢᱟᱱᱮ ᱥᱚᱝᱜᱚᱴᱷᱚᱱ ᱨᱮ ᱱᱚᱜᱼᱚᱭ ᱡᱮᱢᱚᱱ ᱟᱹᱵᱤᱱ ᱢᱤᱫᱴᱮᱱ, ᱟᱞᱮ ᱢᱤᱫᱴᱮᱱ ᱜᱟᱭᱤᱰ ᱞᱟᱭᱤᱱ ᱵᱤᱱ ᱮᱢ ᱠᱟᱜ ᱞᱮᱭᱟ ᱟᱨ ᱚᱱᱠᱟ ᱢᱚᱛᱚ ᱛᱮᱜᱮ ᱟᱞᱮ ᱞᱮ ᱛᱟᱲᱟᱢ ᱮᱫᱟ, ᱯᱩᱨᱟᱹ ᱯᱟᱸᱪ ᱨᱟᱡᱽ ᱨᱮ ᱱᱚᱜᱼᱚᱭ ᱡᱮ ᱢᱤᱫ ᱜᱮᱵᱚᱱ ᱠᱟᱹᱢᱤ ᱠᱟᱱᱟ, ᱢᱟᱱᱮ ᱩᱱᱠᱩ ᱵᱷᱤᱛᱤᱨ ᱨᱮᱫᱚ ᱚᱱᱟ ᱵᱟᱹᱱᱩᱜᱼᱟ ᱥᱮᱨ᱾ ᱢᱟᱱᱮ ᱡᱮ ᱡᱟᱨ ᱡᱟᱭᱜᱟ ᱨᱮ ᱡᱮ ᱡᱟᱨ ᱢᱚᱲᱚᱞ ᱟᱨ ᱟᱠᱚᱣᱟᱜ ᱵᱚᱦᱚᱜ ᱛᱮ ᱡᱟᱦᱟᱸ ᱜᱮᱠᱚ ᱵᱤᱪᱟᱹᱨᱟ ᱤᱱᱟᱹ ᱜᱮᱠᱚ ᱠᱟᱹᱢᱤᱭᱟ᱾ ᱟᱫᱚ ᱦᱚᱸᱜᱼᱚ ᱱᱚᱣᱟ ᱠᱷᱟᱹᱛᱤᱨ ᱢᱟᱱᱮ ᱩᱱᱠᱩᱣᱟᱜ ᱥᱚᱝᱜᱚᱴᱷᱚᱱ ᱫᱚ ᱰᱟᱢᱟᱰᱳᱞ ᱜᱮᱭᱟ ᱟᱨ ᱩᱱᱠᱩ ᱫᱚ ᱥᱚᱢᱟᱡᱽ ᱛᱤᱥ ᱦᱚᱸ ᱵᱟᱠᱚ ᱥᱩᱫᱷᱟᱹᱨ ᱫᱟᱲᱮᱭᱟᱜᱼᱟ᱾ ᱟᱨ ᱥᱚᱢᱟᱡᱽ ᱫᱚ ᱟᱵᱚ ᱜᱮᱵᱚᱱ ᱥᱩᱫᱷᱟᱹᱨᱟ᱾ ᱴᱷᱤᱠ ᱜᱮᱭᱟ ᱥᱚᱧᱡᱚᱭ, ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ ᱥᱚᱧᱡᱚᱭ ᱦᱮᱢᱵᱨᱚᱢ, ᱡᱷᱟᱲᱜᱨᱟᱢ ᱡᱤᱞᱟᱹ, ᱳᱭᱮᱥᱴ ᱵᱮᱝᱜᱚᱞ, ᱟᱥᱟ ᱡᱤᱞᱟᱹ ᱥᱚᱵᱷᱟᱯᱚᱛᱤ ᱥᱮᱫ ᱠᱷᱚᱱ ᱨᱤᱯᱳᱨᱴ ᱵᱚ ᱟᱸᱡᱚᱢ ᱠᱮᱜᱼᱟ᱾ ᱟᱹᱰᱤ ᱵᱮᱥ᱾